ᱟᱨ ᱵᱤᱴᱤ ᱦᱟᱭ ᱟᱹᱠᱤᱱ, ᱟᱨ ᱧᱮᱞ ᱪᱮᱫ ᱞᱮᱠᱟ ᱵᱩᱡᱷᱟᱹᱜ ᱠᱟᱱᱟ? ᱟᱹᱰᱤ ᱪᱮᱦᱨᱟ᱾ ᱟᱨ ᱱᱚᱜᱼᱚᱭ ᱛᱚᱨᱟ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱛᱮ ᱫᱚ ᱞᱮᱴᱚ᱾ ᱯᱤᱴᱷᱟᱹ ᱫᱚ ᱟᱹᱣᱨᱤ ᱟᱹᱜᱩᱭᱟ ᱱᱟᱦᱟᱜ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱞᱮᱴᱚ, ᱡᱤᱞ ᱯᱤᱴᱷᱟᱹ᱾ ᱡᱚᱦᱟᱨ ᱜᱮ ᱥᱟᱱᱟᱢ ᱠᱚ, ᱟᱨ ᱟᱹᱞᱤᱧᱟᱜ ᱤᱭᱩᱴᱩᱵᱽ ᱪᱮᱱᱮᱞ ᱛᱮ ᱟᱨ ᱢᱤᱫ ᱫᱷᱟᱣ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱡᱚᱛᱚ ᱠᱚᱜᱮ ᱥᱟᱹᱜᱩᱱ ᱨᱚᱡᱚ ᱯᱟᱨᱟᱵᱽ ᱟᱨ ᱟᱹᱞᱤᱧ ᱯᱟᱦᱴᱟ ᱥᱮᱱ ᱠᱷᱚᱱ ᱱᱟᱦᱟᱜ᱾ ᱟᱨ ᱛᱮᱦᱮᱧ ᱫᱚ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱰᱷᱤᱞᱣᱟᱹᱝ ᱵᱟᱲᱟᱜ ᱠᱟᱱᱟᱞᱮ᱾ ᱟᱨ ᱟᱨᱦᱚᱸ ᱢᱟᱨᱟᱝ ᱟᱜ ᱰᱷᱤᱞᱣᱟᱹᱝ ᱦᱚᱸ ᱵᱮᱱᱟᱣ ᱦᱩᱭ ᱟᱠᱟᱱᱟ, ᱛᱚ ᱚᱱᱟ ᱢᱟᱨᱟᱝ ᱰᱷᱤᱞᱣᱟᱹᱝ ᱦᱚᱸᱵᱚᱱ ᱪᱟᱞᱟᱜᱼᱟ ᱱᱟᱦᱟᱜ, ᱧᱮᱞᱟᱵᱚ᱾ ᱟᱨ ᱱᱤᱛᱚᱝ ᱫᱚ ᱪᱚᱞᱚ ᱯᱷᱟᱥᱴ ᱪᱮᱫ ᱠᱚ ᱱᱟᱦᱟᱜ ᱪᱮᱠᱟᱭᱮᱫᱼᱟ ᱞᱮ, ᱚᱱᱟ ᱠᱚᱜᱮ ᱱᱟᱦᱟᱜ ᱤᱧ ᱫᱮᱠᱷᱟᱣ ᱥᱚᱫᱚᱨ ᱟᱯᱮᱭᱟ ᱱᱟᱦᱟᱜ᱾ ᱟᱨ ᱨᱚᱡᱚ ᱥᱯᱮᱥᱟᱞ ᱪᱮᱫ ᱠᱚ ᱱᱟᱦᱟᱜ ᱵᱮᱱᱟᱣ ᱦᱩᱭᱩᱜ ᱠᱟᱱᱟ᱾ ᱛᱚ ᱪᱚᱞᱚ ᱢᱟᱲᱟᱝ ᱥᱮᱫ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱱᱟᱦᱟᱜ, ᱟᱨ ᱫᱮᱠᱷᱟᱣ ᱟᱯᱮᱭᱟᱞᱤᱧ ᱱᱟᱦᱟᱜ᱾ ᱛᱚ ᱢᱟᱲᱟᱝ ᱥᱮᱫ ᱪᱚᱞᱚ᱾ ᱟᱨ ᱱᱚᱛᱮ ᱨᱮ ᱧᱮᱞ ᱠᱚᱯᱮ, ᱱᱩᱠᱩ ᱯᱩᱨᱟᱹ ᱥᱮᱛᱟᱜ ᱨᱮ ᱪᱮᱫ ᱞᱮᱠᱟ ᱠᱚ ᱪᱷᱩᱴᱟᱹᱣ ᱟᱠᱟᱱᱟ᱾ ᱱᱩᱠᱩ ᱥᱤᱢ ᱜᱚᱡ, ᱥᱤᱢ ᱯᱩᱴᱩᱨ ᱱᱚᱰᱮ ᱠᱚ ᱨᱮᱰᱤ ᱟᱠᱟᱫᱟ ᱠᱚ ᱱᱚᱰᱮ ᱜᱮᱫ ᱞᱟᱹᱜᱤᱫ ᱛᱮ᱾ ᱟᱨ ᱱᱩᱠᱩ ᱯᱮᱭᱟ ᱥᱤᱢ ᱦᱚᱸ ᱯᱮᱭᱟᱜ ᱜᱮᱭᱟ ᱠᱚ, ᱟᱨ ᱦᱚᱲ ᱦᱚᱸᱠᱚ ᱯᱮᱭᱟᱜᱼᱟ᱾ ᱦᱚᱲᱚ ᱦᱚᱲᱚ ᱢᱤᱫᱴᱟᱝ ᱢᱤᱫᱴᱟᱝ ᱠᱚ ᱩᱨᱠᱟᱹᱣᱟ ᱪᱮ᱾ ᱮᱦᱮ, ᱱᱚᱰᱮ ᱞᱚᱞᱚ ᱫᱟᱜ ᱨᱮᱠᱚ ᱡᱚᱵᱮᱭᱮᱫ ᱠᱚᱣᱟ ᱱᱩᱠᱩ ᱥᱤᱢ᱾ ᱱᱩᱭ ᱰᱟᱠᱛᱚᱨ ᱜᱚᱡ ᱟᱠᱟᱱᱟᱭ ᱪᱮ ᱵᱟᱝ? ᱟᱢ ᱵᱟᱠᱷᱟᱱ ᱯᱷᱟᱸᱫᱟ ᱟᱢᱟᱭ᱾ ᱪᱮᱫ ᱡᱤᱞᱮᱢ ᱜᱮᱫᱮᱜᱼᱟ? ᱢᱟ ᱞᱟᱹᱭ ᱡᱚᱜᱚ ᱢᱮ᱾ ᱚᱱᱟ ᱫᱚ ᱵᱚᱭᱞᱟᱨ ᱡᱤᱞ ᱠᱟᱱᱟ᱾ ᱯᱳᱞᱴᱨᱤ ᱟᱨ ᱦᱟᱱᱟ ᱫᱚ ᱫᱮᱥᱤ ᱡᱤᱞ, ᱫᱮᱥᱤ ᱥᱤᱢ ᱡᱤᱞ ᱜᱮᱫ ᱠᱟᱛᱮ ᱫᱚᱦᱚ ᱟᱠᱟᱫ ᱠᱤᱱ ᱚᱱᱟ ᱫᱚ᱾ ᱚᱱᱟ ᱫᱚ ᱯᱳᱞᱴᱨᱤ ᱵᱚᱭᱞᱟᱨ ᱡᱤᱞ ᱟᱨ ᱱᱩᱭ ᱵᱟᱹᱵᱩ ᱠᱚᱲᱟ ᱛᱟᱞᱮ ᱜᱮᱫᱮᱜᱼᱟ ᱱᱤᱛᱚᱝ᱾ ᱟᱨ ᱱᱚᱜᱼᱚᱭ ᱛᱟᱞᱟ ᱛᱟᱞᱮ ᱡᱤᱞ ᱜᱮᱫ ᱦᱩᱭᱮᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱞᱮ ᱱᱚᱣᱟ ᱫᱚ ᱫᱮᱥᱤ ᱥᱤᱢ ᱡᱤᱞ ᱠᱟᱱᱟ ᱟᱨ ᱱᱚᱣᱟ ᱫᱚ ᱯᱳᱞᱴᱨᱤ ᱵᱚᱭᱞᱟᱨ᱾ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱯᱤᱴᱷᱟᱹ ᱡᱚᱠᱷᱟᱨ ᱱᱟᱦᱟᱜ ᱠᱚᱥᱟ ᱵᱮᱱᱟᱣ ᱦᱩᱭᱩᱜ ᱠᱟᱱᱟ ᱱᱟᱦᱟᱜ᱾ ᱟᱨ ᱱᱚᱣᱟ ᱯᱟᱥᱴᱟ ᱨᱮᱫᱚ ᱱᱟᱦᱟᱜ ᱞᱮᱴᱚ ᱡᱚᱠᱷᱟᱨ ᱠᱚᱥᱟ ᱵᱮᱱᱟᱣ ᱦᱩᱭ ᱟᱠᱟᱱᱟ᱾ ᱟᱨ ᱱᱤᱛᱚᱝ ᱫᱚ ᱫᱟᱜ ᱫᱩᱞ ᱠᱟᱛᱮ ᱱᱟᱦᱟᱜ ᱱᱤᱛᱚᱝ ᱦᱚᱞᱚᱝ ᱠᱚ ᱞᱟᱜᱟᱣ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱛᱟᱞᱮ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱛᱮ ᱫᱚ ᱞᱮᱴᱚ ᱢᱮᱱᱟᱜᱼᱟ, ᱞᱮᱴᱚ ᱤᱥᱤᱱ ᱦᱩᱭᱩᱜ ᱠᱟᱱᱟ ᱱᱟᱦᱟᱜ᱾ ᱟᱨ ᱠᱟᱹᱴᱤᱡ ᱡᱩᱞᱩᱜ᱾ ᱟᱨ ᱱᱚᱜᱼᱚᱭ ᱛᱟᱞᱮ ᱧᱮᱞ ᱯᱮ, ᱢᱤᱫ ᱪᱮᱞᱟᱝ ᱞᱮ ᱩᱛᱩ ᱟᱠᱟᱫᱼᱟ ᱥᱟᱸᱜᱮ ᱦᱚᱲ ᱞᱟᱹᱜᱤᱫ ᱫᱚ᱾ ᱟᱨ ᱱᱚᱜᱼᱚᱭ ᱛᱟᱨᱟ ᱛᱮᱦᱮᱧᱟᱜ ᱨᱚᱡᱚ ᱥᱯᱮᱥᱟᱞ ᱞᱮᱴᱚ᱾ ᱟᱨ ᱯᱤᱴᱷᱟᱹ ᱵᱮᱱᱟᱣ ᱦᱩᱭ ᱞᱮᱱᱠᱷᱟᱱ ᱫᱮᱠᱷᱟᱣ ᱟᱯᱮᱭᱟᱞᱤᱧ᱾ ᱯᱤᱴᱷᱟᱹ ᱵᱮᱱᱟᱣ ᱪᱟᱹᱞᱩ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱰᱮ᱾ ᱟᱨ ᱟᱫᱷᱟ ᱫᱚ ᱵᱮᱱᱟᱣ ᱦᱩᱭ ᱟᱠᱟᱱᱟ, ᱱᱚᱜᱼᱚᱭ ᱱᱚᱰᱮ ᱯᱟᱛᱲᱟ ᱨᱮᱞᱮ ᱫᱚᱦᱚ ᱠᱟᱜᱼᱟ᱾ ᱱᱚᱜᱼᱚᱭ ᱛᱚᱨᱟ ᱡᱤᱞ ᱯᱤᱴᱷᱟᱹ᱾ ᱟᱨ ᱱᱚᱜᱼᱚᱭ ᱛᱚᱨᱟ ᱛᱟᱹᱠᱤᱱ ᱰᱨᱮᱥ ᱧᱮᱞ ᱯᱮ, ᱱᱟᱣᱟ ᱰᱨᱮᱥ᱾ ᱟᱨ ᱱᱤᱛᱚᱝ ᱫᱚ ᱦᱚᱨᱚᱜ ᱞᱟᱹᱜᱤᱫ ᱱᱟᱜ ᱠᱤᱱ, ᱟᱨ ᱦᱚᱨᱚᱜ ᱠᱟᱛᱮ ᱱᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟ ᱠᱤᱱ ᱧᱮᱞᱚᱜ ᱠᱟᱱᱟ ᱵᱤᱴᱤ ᱛᱟᱹᱠᱤᱱ᱾ ᱛᱚᱨᱟ ᱧᱮᱞ ᱠᱤᱱ ᱯᱮ, ᱱᱟᱣᱟ ᱫᱚᱛᱚ ᱦᱚᱨᱚᱜ ᱠᱟᱛᱮ ᱪᱮᱫ ᱞᱮᱠᱟ ᱧᱮᱞᱚᱜ ᱠᱟᱱᱟ ᱠᱤᱱ᱾ ᱦᱟᱭ ᱟᱹᱠᱤᱱ, ᱟᱨ ᱧᱮᱞ ᱠᱤᱱ ᱯᱮ ᱪᱮᱫ ᱞᱮᱠᱟ ᱠᱤᱱ ᱧᱮᱞᱚᱜ ᱠᱟᱱᱟ ᱱᱩᱠᱤᱱ᱾ ᱡᱟᱹᱯᱤᱫ ᱥᱟᱱᱟᱭᱮᱫ ᱢᱮᱭᱟ? ᱪᱚᱞᱚ, ᱱᱤᱛᱚᱜ ᱫᱚ ᱞᱮᱴᱚ ᱯᱤᱴᱷᱟᱹ ᱡᱚᱢ ᱞᱮᱵᱤᱱ, ᱫᱮᱱ ᱰᱷᱤᱞᱣᱟᱹᱝᱚᱜ ᱵᱤᱱ ᱱᱟᱭᱞᱟ᱾ ᱱᱤᱛᱚᱜ ᱫᱚ ᱱᱟᱦᱟᱜ ᱱᱚᱛᱮ ᱥᱟᱠᱟᱢ ᱤᱫᱤᱧ ᱦᱤᱡᱩᱜ ᱠᱟᱱᱟ ᱱᱟᱦᱟᱜ, ᱱᱚᱣᱟ ᱫᱚ ᱞᱮᱴᱚ ᱠᱚ ᱡᱚᱢ ᱵᱟᱲᱟ ᱞᱟᱹᱜᱤᱫ ᱛᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱥᱟᱨᱡᱚᱢ ᱥᱟᱠᱟᱢ, ᱛᱚ ᱱᱚᱰᱮ ᱠᱷᱚᱱ ᱜᱮ ᱱᱟᱦᱟᱜ ᱥᱟᱠᱟᱢ ᱤᱫᱤ ᱦᱩᱭᱩᱜ ᱠᱟᱱᱟ ᱟᱨ ᱱᱚᱣᱟ ᱨᱮ ᱞᱮᱴᱚ ᱡᱚᱢ ᱦᱩᱭᱩᱜᱼᱟ ᱱᱟᱦᱟᱜ᱾ ᱛᱚᱨᱟ ᱥᱟᱠᱟᱢ ᱟᱹᱜᱩ ᱦᱩᱭᱮᱱᱟ ᱟᱨ ᱱᱤᱛᱚᱜ ᱫᱚ ᱯᱷᱩᱲᱩᱜ ᱞᱮᱜᱮ ᱵᱚᱱ᱾ ᱟᱨ ᱱᱚᱜᱼᱚᱭ ᱛᱚᱨᱟ ᱦᱟᱺᱰᱤ, ᱱᱚᱰᱮ ᱟᱹᱜᱩ ᱡᱚᱝ ᱢᱮ ᱠᱟᱹᱴᱤᱡ, ᱫᱮᱠᱷᱟ ᱡᱚᱝ ᱢᱮ ᱦᱟᱺᱰᱤ᱾ ᱟᱨ ᱱᱚᱜᱼᱚᱭ ᱛᱚᱨᱟ ᱦᱟᱺᱰᱤ᱾ ᱟᱨ ᱤᱭᱟᱹᱭᱟ ᱵᱮᱥᱛᱤ ᱫᱚ, ᱚᱱᱟ ᱫᱚ ᱵᱟᱹᱧ ᱪᱷᱟᱹᱱᱤ ᱟᱠᱟᱫ, ᱚᱱᱟ ᱞᱟᱛᱟᱨ ᱨᱮ ᱚᱱᱟ ᱤᱭᱟᱹ ᱛᱟᱹᱯᱩᱜ ᱟᱠᱟᱱᱟ᱾ ᱟᱨ ᱱᱚᱜᱼᱚᱭ ᱛᱚᱨᱟ ᱦᱟᱺᱰᱤ᱾ ᱱᱚᱛᱮ ᱨᱮ ᱵᱟᱵᱟ ᱛᱟᱹᱠᱤᱱ ᱞᱮᱴᱚ ᱠᱚ ᱯᱤᱴᱷᱟᱹ ᱠᱚ ᱱᱟᱦᱟᱜ ᱡᱚᱢ ᱦᱩᱭᱩᱜ ᱠᱟᱱᱟ, ᱛᱚ ᱦᱟᱺᱰᱤ ᱚᱱᱟ ᱥᱟᱶᱛᱮ᱾ ᱟᱨ ᱱᱚᱛᱮ ᱨᱮᱦᱚᱸ ᱟᱨ ᱱᱚᱛᱮ ᱨᱮᱦᱚᱸ ᱞᱮᱴᱚ ᱯᱤᱴᱷᱟᱹ ᱮᱢ ᱦᱩᱭ ᱟᱠᱟᱱᱟ᱾ ᱟᱨ ᱱᱚᱛᱮ ᱨᱮ ᱱᱤᱛᱚᱝ ᱦᱟᱺᱰᱤ᱾ ᱛᱚ ᱪᱚᱞᱚ, ᱱᱤᱛᱚᱜ ᱫᱚ ᱡᱚᱢ ᱞᱮᱜᱮ ᱵᱚ ᱯᱤᱴᱷᱟᱹ ᱞᱮᱴᱚ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱪᱮᱦᱨᱟ᱾ ᱦᱮᱲᱮᱢ ᱜᱮᱭᱟ᱾ ᱦᱳᱭ, ᱴᱩᱭᱤᱝᱠᱤᱞ ᱴᱤᱞᱤᱧ ᱵᱚᱸᱜᱟ ᱠᱮᱜᱼᱟ᱾ ᱴᱩᱭᱤᱝᱠᱤᱞ ᱥᱟᱞᱟᱜ᱾ ᱵᱚᱸᱜᱟ ᱠᱮᱜᱼᱟ ᱯᱟᱯᱟ ᱵᱟᱵᱟ ᱥᱟᱞᱟᱜ᱾ ᱦᱳᱭ᱾ ᱦᱮᱸ? ᱚᱠᱚᱭ ᱞᱮ ᱵᱚᱸᱜᱟ ᱟᱫᱮᱭᱟ? ᱪᱤᱞᱤ ᱵᱤᱱ ᱵᱚᱸᱜᱟ ᱟᱫᱮᱭᱟ? ᱞᱟᱹᱭ ᱵᱤᱱ᱾ ᱢᱟ ᱞᱟᱹᱭ ᱢᱮ᱾ ᱢᱟᱨᱟᱝ ᱵᱩᱨᱩ᱾ ᱟᱪᱪᱷᱟ, ᱦᱳᱭ, ᱡᱚᱢ ᱢᱮ ᱢᱟ ᱞᱮᱴᱚ᱾ ᱟᱨ? ᱦᱟᱯᱲᱟᱢ ᱠᱚ᱾ ᱦᱟᱯᱲᱟᱢ ᱠᱚ᱾ ᱦᱮᱸ? ᱦᱳᱭ, ᱢᱟ ᱞᱮᱴᱚ ᱡᱚᱢ ᱢᱮ ᱱᱤᱛᱚᱝ ᱫᱚ ᱛᱚᱵᱮ᱾ ଇଏ ଯାକ ଛଡ଼ା ନାହିଁ ବୋଲିକିନା କହୁଥିଲା। ᱵᱟᱨᱛᱷᱰᱮ ᱜᱤᱯᱷᱴ ᱛᱟᱭ, ᱵᱟᱨᱛᱷᱰᱮ ᱜᱤᱯᱷᱴ᱾ ᱠᱩᱥᱤᱭᱟᱜ ᱠᱟᱱᱟᱢ ᱥᱮ ᱵᱟᱝᱟ? ସେଟାକୁ ଚେଞ୍ଜ କହିଦେଇଛି, ସେଟା କହୁଛି ଆଉ ସେଗୁଡ଼ାକ ଛଡ଼େଇବ ନାହିଁ। ᱥᱟᱢᱴᱟᱣ ᱡᱚᱝ᱾ ᱯᱷᱳᱴᱳ ᱠᱟᱛᱮ ᱠᱟᱹᱴᱤᱡ ᱫᱮᱠᱷᱟ ᱡᱚᱝ ᱢᱮ᱾ ᱟᱨ ᱟᱢᱟᱜ ᱜᱤᱯᱷᱴ, ᱦᱟᱹᱱᱤ ᱦᱟᱱᱛᱮ ᱨᱮ ᱥᱟᱵ ᱵᱟᱲᱟᱭᱮᱫ ᱛᱟᱭ ᱜᱤᱯᱷᱴ᱾ ᱟᱨ ᱜᱤᱯᱷᱴ ᱮᱢᱟᱭ ᱞᱟᱹᱜᱤᱫ ᱦᱟᱸᱜ᱾ ᱮᱢᱟᱭ ᱢᱮ, ᱮᱢᱟᱭ ᱢᱮ᱾ ᱟᱨ ᱥᱩᱭᱴᱤᱭᱟᱜ ᱜᱤᱯᱷᱴ ᱪᱮᱫ ᱞᱮᱠᱟᱢ ᱵᱩᱡᱷᱟᱹᱣ ᱠᱮᱜᱼᱟ ᱜᱤᱯᱷᱴ ᱛᱟᱭ? Thank you. ᱟᱨ ᱱᱚᱜᱼᱚᱭ ᱛᱚᱨᱟ ᱛᱟᱭ ᱜᱤᱯᱷᱴ, ᱧᱮᱞ ᱯᱮ᱾ ᱯᱟᱯᱟᱠᱩ ᱫᱚ, ᱯᱟᱯᱟᱠᱩ ᱫᱚ, ᱯᱟᱯᱟᱠᱩ, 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 ᱯᱟᱯᱟᱠᱩ᱾ ᱧᱮᱞ ᱯᱮ᱾ ᱯᱟᱯᱟ᱾ ᱦᱟᱹᱱᱤ ᱯᱟᱯᱟ ᱦᱩᱰᱤᱧᱤᱡ ᱮᱢᱟᱢ ᱠᱟᱱᱟ, ᱢᱟ ᱥᱟᱵ ᱢᱮ᱾ ᱚᱱᱮ ᱱᱚᱣᱟ ᱫᱚ ᱴᱩᱭᱤᱝᱠᱤᱞ ᱜᱮ ᱚᱞ ᱟᱠᱟᱣᱟᱫᱮᱭᱟᱭ᱾ ᱳᱦᱳ᱾ Good girl. ᱟᱨ ᱱᱚᱜᱼᱚᱭ ᱛᱚᱨᱟ ᱛᱤᱧᱟᱹᱜ ᱯᱟᱨᱟᱵᱽ ᱥᱟᱹᱲᱤ᱾ ᱟᱨ ᱱᱩᱠᱤᱱ ᱢᱟ ᱮᱱᱟᱝ ᱥᱮᱛᱟᱜ ᱨᱮ᱾ ᱟᱨ ᱱᱤᱛᱚᱜ ᱫᱚ ᱫᱟᱠᱟ ᱞᱮ ᱡᱚᱢᱮᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱪᱤᱠᱮᱱ ᱟᱨ ᱚᱱᱟ ᱫᱚ ᱠᱚᱥᱟ ᱠᱟᱱᱟ ᱱᱟᱦᱟᱜ, ᱩᱞ ᱤᱫᱤ ᱦᱩᱭ ᱟᱠᱟᱱᱟ᱾ ᱟᱨ ᱱᱤᱛᱚᱝ ᱫᱚ ᱡᱚᱢ ᱵᱟᱲᱟ ᱠᱟᱛᱮ ᱱᱟᱦᱟᱜ ᱰᱷᱤᱞᱣᱟᱹᱝ ᱪᱟᱞᱟᱜ ᱟᱞᱮ᱾ ᱟᱨ ᱚᱠᱟᱨᱮ ᱰᱷᱤᱞᱣᱟᱹᱝ ᱞᱮ ᱛᱚᱞ ᱟᱠᱟᱜᱼᱟ, ᱛᱚ ᱚᱱᱟ ᱦᱚᱸ ᱱᱟᱦᱟᱜ ᱤᱧ ᱫᱮᱠᱷᱟᱣ ᱟᱯᱮᱭᱟ᱾ ᱢᱟᱲᱟᱝ ᱥᱮᱫ ᱛᱟᱦᱮᱱ ᱯᱮ ᱵᱷᱤᱰᱤᱭᱳ ᱨᱮ᱾ ᱟᱨ ᱵᱤᱴᱤ ᱛᱟᱹᱠᱤᱱ ᱱᱤᱛᱚᱜ ᱫᱚ ᱰᱷᱤᱞᱣᱟᱹᱝᱚᱜ ᱠᱟᱱᱟ ᱠᱤᱱ ᱱᱚᱰᱮ, ᱟᱞᱮᱭᱟᱜ ᱰᱷᱤᱞᱣᱟᱹᱝ ᱨᱮ᱾ ᱟᱨ ᱢᱤᱫᱴᱟᱝ ᱢᱟᱨᱟᱝ ᱰᱷᱤᱞᱣᱟᱹᱝ ᱠᱚ ᱵᱮᱱᱟᱣ ᱟᱠᱟᱫᱼᱟ ᱚᱱᱛᱮ ᱨᱮ᱾ ᱛᱚ ᱱᱤᱛᱚᱜ ᱱᱟᱦᱟᱜ ᱱᱚᱰᱮ ᱰᱷᱤᱞᱣᱟᱹᱝ ᱵᱷᱟᱜᱟᱣ ᱠᱟᱛᱮ ᱪᱟᱞᱟᱣ ᱦᱩᱭᱩᱜᱼᱟ ᱱᱟᱦᱟᱜ ᱚᱸᱰᱮ ᱦᱚᱸ᱾ ᱟᱨ ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱱᱟᱦᱟᱜ, ᱪᱮᱫ ᱞᱮᱠᱟ ᱰᱷᱤᱞᱣᱟᱹᱝᱚᱜ ᱠᱟᱱᱟ ᱠᱤᱱ ᱢᱟᱨᱟᱝᱟᱜ ᱰᱷᱤᱞᱣᱟᱹᱝ ᱨᱮ᱾ ᱰᱷᱤᱞᱣᱟᱹᱝ ᱫᱟᱲᱮᱭᱟᱜᱼᱟ ᱵᱤᱱ ᱚᱸᱰᱮ ᱢᱟᱨᱟᱝᱟᱜ ᱨᱮ? ᱚ, ᱪᱚᱞᱚ᱾ ᱱᱤᱛᱚᱝ ᱱᱩᱭ ᱫᱚᱲᱤ ᱡᱷᱩᱞᱟᱹᱜ ᱠᱟᱱᱟᱭ, ᱰᱷᱤᱞᱣᱟᱹᱝᱚᱜ ᱠᱟᱱᱟᱭ᱾ ᱱᱤᱛᱚᱜ ᱫᱚ ᱱᱟᱦᱟᱜ ᱰᱷᱤᱞᱣᱟᱹᱝ ᱥᱮᱫ ᱞᱮ ᱪᱟᱞᱟᱜ ᱠᱟᱱᱟ ᱱᱟᱦᱟᱜ, ᱢᱟᱨᱟᱝ ᱰᱷᱤᱞᱣᱟᱹᱝ᱾ ᱟᱨ ᱚᱱᱟ ᱱᱤᱢ ᱫᱟᱨᱮ ᱨᱮᱠᱚ ᱟᱠᱟ ᱟᱠᱟᱫᱼᱟ ᱱᱟᱦᱟᱜ᱾ ᱟᱨ ᱛᱮᱦᱮᱧ ᱫᱚ ᱱᱟᱦᱟᱜ ᱢᱤᱫᱴᱟᱝ ᱠᱟᱛᱷᱟ, ᱱᱩᱭᱟᱜ ᱵᱟᱨᱛᱷᱰᱮ ᱠᱟᱱᱟ ᱛᱟᱹᱠᱤᱱ ᱱᱟᱦᱟᱜ, ᱟᱹᱞᱤᱧᱟᱜ ᱦᱟᱡᱵᱮᱱᱰᱟᱜ ᱵᱟᱨᱛᱷᱰᱮ ᱛᱮᱦᱮᱧ ᱫᱚ᱾ ᱟᱨ ᱨᱚᱡᱚ ᱫᱤᱱ ᱨᱮ ᱛᱟᱹᱠᱤᱱ ᱵᱟᱨᱛᱷᱰᱮ᱾ ᱛᱚ ᱱᱩᱭᱟᱜ ᱵᱟᱨᱛᱷᱰᱮ ᱦᱚᱸ ᱱᱟᱦᱟᱜ ᱪᱮᱫ ᱞᱮᱠᱟ ᱢᱟᱱᱟᱣᱮᱫᱼᱟ ᱞᱮ, ᱢᱟᱲᱟᱝ ᱥᱮᱫ ᱛᱟᱦᱮᱱ ᱯᱮ ᱱᱟᱦᱟᱜ ᱵᱷᱤᱰᱤᱭᱳ ᱨᱮ, ᱟᱨ ᱧᱮᱞᱟᱵᱚ ᱪᱮᱫ ᱞᱮᱠᱟ ᱵᱟᱨᱛᱷᱰᱮ ᱠᱚ ᱛᱟᱭᱞᱮ ᱢᱟᱱᱟᱣᱮᱫᱼᱟ᱾ ᱟᱨ ᱱᱤᱛᱚᱜ ᱫᱚ ᱰᱷᱤᱞᱣᱟᱹᱝ ᱞᱮ ᱪᱟᱞᱟᱜ ᱠᱟᱱᱟ ᱱᱟᱦᱟᱜ, ᱰᱷᱤᱞᱣᱟᱹᱝᱚᱜ ᱞᱟᱹᱜᱤᱫ ᱱᱟᱦᱟᱜ ᱞᱮ ᱦᱟᱯᱮ᱾ ᱢᱟ ᱛᱚ᱾ ᱯᱩᱨᱟᱹ ᱦᱚᱲ ᱠᱚᱠᱚ ᱡᱟᱨᱣᱟ ᱟᱠᱟᱱᱟ᱾ ᱛᱚ ᱪᱚᱞᱚ ᱧᱮᱞ ᱞᱮᱠᱚ ᱜᱮᱵᱚᱱ ᱰᱷᱤᱞᱣᱟᱹᱝ᱾ ᱱᱚᱜᱼᱚᱭ ᱛᱟᱨᱟ ᱰᱷᱤᱞᱣᱟᱹᱝ ᱧᱮᱞ ᱯᱮ, ᱢᱟᱨᱟᱝ ᱰᱷᱤᱞᱣᱟᱹᱝ᱾ ᱱᱚᱜᱼᱚᱭ ᱱᱚᱝᱠᱟ ᱟᱠᱟ ᱟᱠᱟᱱᱟ ᱱᱤᱢ ᱫᱟᱨᱮ ᱨᱮ᱾ ᱱᱤᱛᱚᱝ ᱫᱚ ᱵᱮᱵᱤ ᱯᱟᱨᱮ ᱰᱷᱤᱞᱣᱟᱹᱝᱚᱜ ᱠᱟᱱᱟ, ᱧᱮᱞᱮ ᱯᱮ᱾ ᱵᱚᱛᱚᱨᱚᱜ ᱠᱟᱱᱟᱢ ᱪᱮ? ᱦᱮᱸ᱾ ᱢᱟᱢᱟ᱾ ᱵᱟᱝᱟ, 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 ᱪᱤᱠᱟᱹᱜᱼᱟ, ᱵᱟᱝᱟ᱾ ᱳᱠᱮ, ᱳᱠᱮ, ᱛᱟᱦᱚᱞᱮ ᱟᱢ ᱟᱵᱚᱣᱟᱜ ᱨᱮᱢᱟ ᱟᱹᱰᱤ ᱥᱚᱠᱛᱚᱢ ᱰᱷᱤᱞᱣᱟᱹᱝ ᱜᱚᱫ ᱫᱚ᱾ ᱱᱚᱰᱮ ᱠᱷᱟᱱ ᱫᱚ ᱵᱚᱛᱚᱨᱚᱜ ᱠᱟᱱᱟᱭ᱾ ᱟᱨ ᱱᱚᱜᱼᱚᱭ ᱰᱷᱤᱞᱣᱟᱹᱝ ᱦᱩᱭᱩᱜ ᱠᱟᱱ ᱱᱤᱛᱚᱜ᱾ ᱧᱮᱞ ᱫᱟᱲᱮᱭᱟᱜ ᱠᱟᱱᱟ ᱯᱮ᱾ ᱢᱟᱨᱟᱝ ᱰᱷᱤᱞᱣᱟᱹᱝ ᱨᱮ᱾ ସହିତ। ᱱᱩᱭ ᱫᱚ ᱵᱚᱛᱚᱨᱚᱜ ᱠᱟᱱᱟᱭ ᱱᱚᱣᱟ ᱰᱷᱤᱞᱣᱟᱹᱝ ᱨᱮᱫᱚ, ᱟᱨ ᱦᱟᱸᱰᱮ ᱚᱲᱟᱜ ᱨᱮᱱᱟᱜ ᱛᱮᱫᱚ ᱵᱟᱭ ᱵᱚᱛᱚᱨᱚᱜ ᱠᱟᱱᱟ᱾ ᱩᱱᱤ ᱥᱚᱠᱛᱚ ᱤᱭᱟᱹᱜ ᱠᱟᱱᱟᱭ ᱠᱮᱠᱮᱞ ᱥᱮᱫ᱾ ᱵᱚᱛᱚᱨᱚᱜ ᱠᱟᱱᱟᱭ ᱱᱚᱛᱮ, ᱢᱟᱱᱮ ᱢᱟᱲᱟᱝ ᱥᱮᱫ ᱡᱚ ᱪᱟᱞᱟᱜ ᱠᱟᱱ ᱡᱚᱠᱷᱚᱱ ᱫᱚ ᱵᱚᱛᱚᱨᱚᱜ ᱠᱟᱱᱟ᱾ ᱦᱟᱸ ᱢᱟ, ᱦᱟᱸ ᱢᱟ, ᱦᱟᱸ ᱢᱟ᱾ ᱦᱳᱭ, ᱪᱟᱞᱟᱜ ᱟᱵᱚ, ᱪᱟᱞᱟᱜ ᱟᱵᱚ᱾ ᱢᱚᱡᱟ ᱵᱩᱡᱷᱟᱹᱜ ᱠᱟᱱᱟ ᱱᱚᱰᱮ᱾ ᱟᱢ ᱫᱚ ᱵᱚᱛᱚᱨᱚᱜ ᱠᱟᱱᱟᱢ᱾ ᱦᱚᱸ, ᱦᱚᱸ, ᱥᱟᱹᱛᱠᱤ, ᱥᱟᱹᱛᱠᱤ, ᱥᱟᱹᱛᱠᱤ᱾ ᱱᱚᱛᱮ ᱨᱮ ᱱᱩᱭ ᱧᱮᱞᱮ ᱯᱮ, ᱪᱮᱫ ᱮ ᱧᱮᱞ ᱧᱟᱢ ᱟᱠᱟᱫᱼᱟ? ᱮᱨᱳᱯᱞᱮᱱ ᱮ ᱧᱮᱞ ᱧᱟᱢ ᱟᱠᱟᱫᱼᱟ ᱩᱱᱤ ᱫᱚ, ᱚᱱᱟ ᱠᱷᱟᱹᱛᱤᱨ ᱦᱟᱭᱴᱟ, ᱦᱟᱭᱴᱟᱭ ᱢᱮᱱᱮᱜᱼᱟ᱾ ᱧᱮᱞ ᱫᱟᱲᱮᱭᱟᱜ ᱠᱟᱱᱟ ᱯᱮ᱾ ᱪᱮᱫ ᱞᱮᱠᱟ ᱠᱚᱭᱚᱜ ᱟᱠᱟᱫᱼᱟᱭ᱾ ᱵᱮᱵᱤ, ᱫᱮᱡᱚᱜ ᱟᱢ? ᱦᱳᱭ ᱭᱳ, ᱧᱮᱞ ᱠᱮᱜᱼᱟᱹᱧ, ᱧᱮᱞ ᱠᱮᱜᱼᱟᱹᱧ᱾ ᱫᱮᱡᱚᱜ ᱟᱢ ᱪᱮ? ᱦᱮᱸ ᱦᱚᱯᱚᱱ? ᱦᱚᱸ ᱢᱟ, ᱥᱮᱴᱟ ᱫᱮᱡᱚᱜ ᱟᱢ? ᱫᱮᱡ ᱢᱮᱭᱟᱞᱮ᱾ ᱵᱟᱝᱟ, ᱱᱟᱭᱮ ᱢᱮᱱᱮᱜᱼᱟ᱾ ᱪᱮᱛᱟᱱ ᱪᱮᱛᱟᱱ ᱛᱮᱢ ᱪᱟᱞᱟᱜᱼᱟ ᱤᱱᱟᱹ ᱫᱚ᱾ ᱪᱮᱛᱟᱱ ᱪᱮᱛᱟᱱ ᱛᱮ, ᱦᱟᱱᱛᱮ᱾ ᱟᱨ ᱱᱤᱛᱚᱝ ᱪᱟᱞᱟᱜ ᱠᱟᱱᱟ ᱱᱟᱦᱟᱜ ᱞᱮ ᱵᱟᱲᱜᱮ ᱥᱮᱫ ᱛᱮ, ᱟᱨ ᱵᱟᱲᱜᱮ ᱨᱮ ᱪᱮᱫ ᱪᱤᱠᱟᱹᱭᱮᱫᱼᱟ ᱞᱮ, ᱪᱚᱞᱚ ᱱᱟᱦᱟᱜ ᱧᱮᱞ ᱦᱚᱪᱚ ᱯᱮᱭᱟᱞᱤᱧ᱾ ᱠᱩᱫ ᱞᱮ ᱡᱚᱢ ᱠᱚ ᱞᱟᱹᱜᱤᱫ ᱱᱟᱦᱟᱜ, ᱟᱨ ᱱᱚᱛᱮ ᱨᱮ ᱧᱮᱞ ᱯᱮ ᱠᱩᱫ ᱡᱚ᱾ ᱛᱚ ᱱᱤᱛᱚᱝ ᱠᱟᱹᱴᱤᱡ ᱡᱚᱢ ᱡᱚᱜ ᱦᱩᱭᱩᱜᱼᱟ ᱱᱩᱠᱩ ᱠᱩᱫ᱾ ᱟᱨ ᱱᱤᱛᱚᱝ ᱱᱚᱜᱼᱚᱭ ᱠᱩᱫ ᱵᱤᱞᱤ ᱟᱨ ᱡᱚᱢ ᱠᱟᱛᱮ ᱫᱮᱠᱷᱟᱣ ᱟᱯᱮ ᱠᱟᱹᱱᱟᱹᱧ᱾ ᱱᱚᱜᱼᱚᱭ ᱛᱟᱨᱟ᱾ ᱟᱨ ᱱᱩᱠᱤᱱ ᱧᱮᱞ ᱠᱤᱱ ᱯᱮ᱾ ᱱᱚᱰᱮ ᱧᱮᱞ ᱯᱮ, ᱜᱤᱱᱟᱹ ᱨᱮ ᱮᱢ ᱟᱠᱟᱫ ᱟᱭ ᱵᱩᱞᱩᱝ, ᱢᱟᱹᱨᱤᱪ, ᱦᱟᱱᱛᱮ ᱟᱨ ᱪᱮᱫ ᱞᱮᱠᱟ ᱡᱚᱡᱚᱢ ᱠᱟᱱᱟ, ᱟᱫ ᱮᱠᱟᱞ ᱨᱮ ᱡᱚᱢᱮᱫ ᱜᱮᱭᱟᱭ᱾ ᱦᱟᱭ ᱥᱩᱭᱩᱜ ᱠᱟᱱᱟᱭ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ᱾ ᱟᱨ ᱱᱚᱜᱼᱚᱭ ᱫᱚ ᱪᱮᱫ ᱞᱮᱠᱟᱢ ᱵᱩᱡᱷᱟᱹᱣᱮᱫᱼᱟ ᱠᱩᱫ? ᱩᱱᱤ ᱫᱚ ᱛᱮᱦᱮᱧ ᱜᱮ ᱡᱚᱢᱮᱫ ᱠᱚᱣᱟ, ᱯᱷᱟᱥᱴ ᱴᱟᱭᱤᱢ᱾ First time. ᱢᱟᱱᱮ ᱟᱵᱚᱨᱮᱱ ᱫᱟᱨᱮ ᱨᱮᱱ, ᱟᱵᱚ ᱫᱟᱨᱮ ᱨᱮᱱ᱾ ᱥᱮ ᱵᱟᱝ? ᱞᱟᱹᱭ ᱢᱮ ᱢᱟ᱾ ᱦᱳᱭ᱾ ᱪᱮᱫ ᱞᱮᱠᱟᱢ ᱵᱩᱡᱷᱟᱹᱣ ᱠᱮᱫ ᱠᱚᱣᱟ ᱱᱩᱠᱩ? ᱵᱮᱥ ᱜᱮ᱾ ᱦᱮᱸ, ᱠᱷᱟᱣ ᱠᱮᱫ ᱠᱚᱣᱟ᱾ ᱯᱩᱨᱟᱹ ᱵᱩᱞᱩᱝ ᱢᱟᱹᱨᱤᱪ ᱢᱤᱫ ᱥᱤᱯᱤ ᱟᱠᱟᱫ ᱠᱚᱣᱟᱭ᱾ ᱥᱟᱭᱠᱮᱞ ᱨᱮ ᱫᱮᱡᱚᱜ ᱠᱟᱱᱟᱭ ᱱᱩᱭ ᱫᱚ ᱱᱤᱛᱚᱜ᱾ ᱡᱚᱢᱟᱜ ᱦᱚᱸ ᱡᱚᱢᱮᱜᱼᱟᱭ, ᱵᱤᱥᱠᱩᱴ, ᱟᱨ ᱱᱚᱛᱮ ᱥᱟᱭᱠᱮᱞ ᱦᱚᱸ ᱪᱟᱹᱞᱩᱭᱮᱜᱼᱟᱭ᱾ ᱵᱮᱵᱤ, ᱚᱠᱟᱛᱮᱢ ᱪᱟᱞᱟᱜ ᱠᱟᱱᱟ? ᱵᱟᱭ ᱵᱟᱭ᱾ ᱦᱳᱭ, ᱫᱩ ᱪᱟᱞᱟᱜ ᱵᱤᱱ, ᱫᱟᱬᱟ ᱟᱹᱜᱩᱭ ᱵᱤᱱ ᱚᱱᱛᱮ ᱠᱷᱚᱱᱟᱜ᱾ ᱩᱱᱠᱩ ᱛᱟᱨᱟ ᱯᱩᱨᱟᱹᱭ ᱢᱟᱹᱨᱤᱪ ᱟᱠᱟᱣᱟᱫ ᱠᱚᱣᱟ, ᱢᱟᱹᱨᱤᱪ᱾ ᱦᱟᱹᱱᱤ ᱧᱮᱞᱮ ᱯᱮ ᱪᱮᱫ ᱞᱮᱠᱟᱭ ᱵᱟᱵᱟᱡᱤ ᱞᱮᱠᱟ ᱫᱩᱲᱩᱵ ᱴᱷᱤᱠ ᱠᱟᱛᱮᱫ ᱯᱩᱨᱟᱹ ᱰᱷᱤᱞᱣᱟᱹᱝᱚᱜ ᱠᱟᱱᱟᱭ᱾ ᱥᱮᱛᱠᱤ ᱮᱞᱟ ᱦᱟᱨᱤ᱾ ᱱᱤᱛᱚᱜ ᱫᱚ ᱱᱟᱦᱟᱜ ᱰᱤᱱᱟᱨ ᱦᱩᱭᱩᱜ ᱠᱟᱱᱟ ᱱᱟᱦᱟᱜ, ᱴᱟᱭᱤᱢ ᱦᱩᱭᱩᱜ ᱠᱟᱱᱟ ᱱᱤᱛᱚᱝ 10ᱴᱟ ᱜᱟᱱ ᱵᱟᱡᱟᱜ ᱠᱟᱱᱟ᱾ 10ᱴᱟ ᱜᱮ᱾ ᱦᱚᱸ, 10ᱴᱟ 5 ᱵᱟᱡᱟᱣᱮᱱ ᱜᱮᱭᱟ ᱱᱟᱦᱟᱜ, ᱟᱨ ᱱᱤᱛᱚᱝ ᱰᱤᱱᱟᱨ ᱦᱩᱭᱩᱜ ᱠᱟᱱᱟ ᱱᱟᱦᱟᱜ, ᱰᱤᱱᱟᱨ ᱵᱟᱲᱟᱭᱟᱞᱤᱧ᱾ ᱟᱨ ᱱᱩᱭ ᱫᱚ ᱡᱚᱢ ᱥᱴᱟᱨᱴ ᱟᱠᱟᱫ᱾ ᱟᱨ ᱪᱚᱞᱚ, ᱪᱮᱫ ᱠᱚ ᱤᱫᱤ ᱟᱠᱟᱫ ᱛᱮᱦᱮᱧ ᱰᱤᱱᱟᱨ ᱨᱤᱧ ᱫᱮᱠᱷᱟᱣ ᱟᱯᱮ ᱠᱟᱱᱟ᱾ ᱯᱮ ᱧᱮᱞ ᱫᱟᱲᱮᱭᱟᱜ ᱠᱟᱱᱟ ᱫᱟᱠᱟ ᱟᱨ ᱢᱟᱹᱨᱤᱪ, ᱵᱩᱞᱩᱝ, ᱟᱨ ᱱᱚᱣᱟ ᱫᱚ ᱮᱱᱟᱝᱟᱜ ᱞᱮᱴᱚ ᱛᱟᱦᱮᱸ ᱠᱟᱱᱟ ᱛᱟᱦᱮᱸ ᱫᱚ, ᱚᱱᱟ ᱠᱟᱹᱡ ᱠᱟᱹᱡ ᱪᱩᱞᱩᱝ ᱟᱹᱜᱩ ᱠᱟᱜ ᱟᱹᱧ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱡᱤᱞ ᱟᱨ ᱵᱟᱨᱭᱟ ᱯᱮᱭᱟ ᱠᱩᱴᱤ, ᱪᱮᱫᱟᱜ ᱥᱮ ᱵᱟᱭ ᱡᱚᱢ ᱥᱟᱱᱟ ᱠᱟᱱᱟ ᱱᱤᱛᱚᱜ ᱫᱚ ᱡᱤᱞ ᱠᱚ, ᱯᱤᱴᱷᱟᱹ ᱞᱮᱴᱚ ᱠᱚ ᱡᱚᱢ ᱟᱠᱟᱱᱟ ᱥᱮ, ᱛᱚ ᱫᱟᱹᱞ ᱫᱚ ᱵᱟᱹᱧ ᱤᱫᱤ ᱟᱠᱟᱫᱼᱟ᱾ ᱟᱨ ᱱᱩᱠᱤᱱ ᱫᱚ ᱡᱚᱢ ᱥᱴᱟᱨᱴ ᱟᱠᱟᱫ ᱠᱤᱱ, ᱯᱩᱨᱟᱹ ᱡᱚᱡᱚᱢ ᱠᱟᱱᱟ ᱠᱤᱱ᱾ ᱫᱟᱠᱟ ᱠᱤᱱ ᱡᱚᱢᱮᱜᱼᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱦᱩᱭ ᱠᱮᱜᱼᱟ ᱞᱮ, ᱰᱤᱱᱟᱨ ᱠᱮᱜᱼᱟ ᱱᱟᱦᱟᱜ ᱞᱮ ᱱᱤᱛᱚᱝ ᱫᱚ, ᱟᱨ ᱫᱩᱲᱩᱵ ᱵᱟᱲᱟ ᱜᱚᱡᱚᱜ ᱠᱟᱱᱟᱞᱮ᱾ ᱟᱨ ᱴᱤᱵᱷᱤ ᱧᱮᱞ ᱦᱩᱭᱩᱜ ᱠᱟᱱᱟ᱾ ᱟᱨ ᱛᱮᱦᱮᱧᱟᱜ ᱵᱟᱨᱛᱷᱰᱮ ᱫᱚ ᱱᱩᱭᱟᱜ ᱠᱮᱱᱥᱮᱞ ᱮᱱᱟ ᱛᱟᱭ, ᱠᱮᱠ ᱠᱟᱴᱟᱣ ᱫᱚ, ᱪᱮᱫᱟᱜ ᱥᱮ ᱠᱮᱠ ᱟᱹᱜᱩ ᱛᱟᱦᱮᱸᱫ ᱪᱟᱞᱟᱜ ᱠᱟᱱᱟᱞᱤᱧ ᱥᱠᱩᱴᱤ ᱛᱮ᱾ ᱛᱚ ᱮᱠᱪᱩᱭᱮᱞᱤ ᱪᱮᱫ ᱪᱮ ᱚᱱᱟ ᱥᱠᱩᱴᱤ ᱨᱮ ᱥᱩᱱᱩᱢ ᱵᱟᱭ ᱫᱮᱠᱷᱟᱣᱟ, ᱛᱤᱱᱟᱹᱜ ᱢᱮᱱᱟᱜᱼᱟ ᱛᱤᱱᱟᱹᱜ ᱵᱟᱝᱟ ᱢᱮᱱᱛᱮ ᱫᱚ᱾ ᱛᱚ ᱢᱤᱫᱴᱟᱝ ᱠᱷᱩᱱᱴᱤ ᱛᱟᱦᱮᱸ ᱠᱟᱱ ᱜᱮᱭᱟ, ᱛᱚ ᱟᱞᱮ ᱞᱮ ᱢᱮᱱᱟ ᱥᱮᱴᱮᱨᱚᱜᱼᱟ ᱱᱟᱦᱟᱜ ᱞᱮ ᱤᱱᱟᱹᱜ ᱠᱮᱠ ᱫᱚᱠᱟᱱ ᱫᱷᱟᱹᱵᱤᱡ ᱫᱚ, ᱟᱨ ᱨᱩᱣᱟᱹᱲ ᱡᱚᱠᱷᱚᱱ ᱦᱟᱸᱜ ᱥᱩᱱᱩᱢ ᱫᱩᱞ ᱛᱚᱨᱟᱭᱟᱵᱚ᱾ ᱛᱟᱨᱯᱚᱨᱮ ᱟᱞᱮ ᱚᱰᱚᱠᱚᱜ ᱛᱮᱜᱮ ᱚᱱᱟ 1 ᱠᱤᱞᱳᱢᱤᱴᱟᱨ ᱟᱫᱷᱟ ᱜᱟᱱ ᱯᱟᱞᱮ ᱪᱟᱞᱟᱣ ᱠᱟᱱᱟ, ᱦᱮᱸ ᱪᱮ? ᱛᱟᱨᱯᱚᱨᱮ ᱚᱱᱛᱮ ᱨᱮᱫᱚ ᱜᱟᱹᱰᱤ ᱫᱚ ᱛᱟᱞᱮ ᱚᱯᱷ ᱮᱱᱟ, ᱥᱠᱩᱴᱤ ᱫᱚ ᱚᱯᱷ ᱮᱱᱟ ᱟᱨ ᱥᱴᱟᱨᱴ ᱜᱮ ᱵᱟᱭ ᱥᱴᱟᱨᱴᱚᱜ ᱠᱟᱱᱟ᱾ ᱟᱨ ᱦᱩᱰᱤᱧᱤᱡ ᱵᱤᱴᱤ ᱞᱤᱧ ᱤᱫᱤ ᱛᱚᱨᱟ ᱞᱮᱫᱮ ᱛᱟᱦᱮᱸᱫ, ᱩᱱᱤ ᱦᱚᱸ ᱛᱟᱭᱚᱢ ᱫᱚ ᱟᱨᱚ ᱴᱷᱮᱞᱟᱣ ᱴᱷᱮᱞᱟᱣ ᱛᱮ ᱦᱮᱡ ᱮᱱᱟᱞᱮ ᱚᱲᱟᱜ᱾ ᱟᱨ ᱪᱤᱠᱟᱹᱭᱟᱢ ᱦᱮᱸ ᱪᱮ, ᱠᱮᱱᱥᱮᱞ ᱮᱱᱟ᱾ ᱛᱟᱨᱯᱚᱨᱮ ᱱᱩᱭᱟᱜ ᱠᱮᱠ ᱠᱟᱴᱟᱣ ᱫᱚ ᱠᱮᱱᱥᱮᱞ ᱠᱮᱜᱼᱟ ᱞᱮ᱾ ᱛᱚ ᱱᱮᱠᱥᱴ ᱴᱟᱭᱤᱢ ᱟᱨᱚ ᱱᱟᱜ ᱦᱤᱡᱩᱜ ᱜᱮᱭᱟ ᱛᱟᱭ ᱵᱟᱨᱛᱷᱰᱮ, ᱟᱞᱚᱢ ᱟᱹᱲᱤᱥᱟ ᱪᱮ᱾ ᱛᱚ ᱱᱮᱠᱥᱴ ᱴᱟᱭᱤᱢ ᱱᱟᱜ ᱜᱮᱫᱟᱵᱚ᱾ ᱟᱫᱚ ᱦᱳᱭ, ᱚᱱᱟᱜᱮ ᱛᱟᱦᱮᱸ ᱫᱚ᱾ ᱟᱨ ᱛᱮᱦᱮᱧᱟᱜ ᱵᱞᱚᱜ ᱫᱚ ᱛᱚᱵᱮ ᱱᱚᱰᱮ ᱜᱮ ᱱᱟᱦᱟᱜ ᱢᱩᱪᱟᱹᱫᱮᱜᱼᱟ ᱞᱤᱧ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱱᱟᱦᱟᱜ ᱛᱟᱹᱞᱤᱧ ᱥᱟᱵᱥᱠᱨᱟᱭᱤᱵ ᱛᱚᱨᱟᱭ ᱯᱮ ᱟᱨ ᱞᱟᱭᱤᱠ ᱯᱮ, ᱠᱩᱥᱤᱭᱟᱜ ᱠᱟᱱ ᱠᱷᱟᱱ ᱯᱮ ᱵᱷᱤᱰᱤᱭᱳ ᱠᱚ ᱛᱟᱹᱞᱤᱧ᱾ ᱛᱚ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱟᱨ ᱡᱚᱦᱟᱨ ᱟᱨ ᱜᱩᱰ ᱱᱟᱭᱤᱴ᱾ ᱵᱟᱭ ᱵᱟᱭ᱾